ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱯᱟᱹᱨᱥᱤ ᱨᱮᱱᱟᱜ ᱜᱚᱲᱦᱚᱱ ᱥᱮ ᱪᱮᱫ ᱞᱮᱠᱟᱛᱮ ᱯᱟᱹᱨᱥᱤ ᱜᱚᱲᱦᱚᱱ ᱟᱠᱟᱱᱟ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱯᱟᱹᱨᱥᱤ ᱨᱮᱱᱟᱜ ᱜᱚᱲᱦᱚᱱ ᱫᱚ ᱪᱮᱫ ᱠᱟᱱᱟ? ᱪᱮᱫ ᱞᱮᱠᱟᱛᱮ ᱯᱟᱹᱨᱥᱤ ᱜᱚᱲᱦᱚᱱ ᱟᱠᱟᱱᱟ? ᱚᱞ ᱢᱮ᱾ ᱛᱮᱞᱟ, ᱯᱟᱹᱨᱥᱤ ᱫᱚ ᱢᱤᱫ ᱧᱩᱛᱩᱢᱟᱱᱟᱜ ᱛᱟᱞᱢᱟ ᱥᱮ ᱥᱤᱥᱴᱮᱢ ᱠᱟᱱᱟ, ᱡᱟᱦᱟᱸ ᱛᱟᱞᱢᱟ ᱥᱮ ᱥᱤᱥᱴᱮᱢ ᱛᱟᱞᱢᱟᱛᱮ ᱢᱤᱫ ᱢᱟᱹᱱᱢᱤ ᱥᱮ ᱢᱟᱹᱱᱢᱤ ᱜᱩᱴ ᱠᱚ ᱟᱨ ᱢᱤᱫ ᱢᱟᱹᱱᱢᱤ ᱥᱮ ᱢᱟᱹᱱᱢᱤ ᱜᱩᱴ ᱠᱚᱴᱷᱮᱱ ᱟᱠᱚᱣᱟᱜ ᱢᱚᱱᱮ ᱨᱮᱱᱟᱜ ᱵᱷᱟᱵᱽ ᱢᱚᱪᱟᱛᱮ ᱥᱟᱯᱟᱰᱮ ᱛᱟᱞᱟᱛᱮ ᱮᱯᱮᱢ ᱪᱟᱯᱟᱞᱟ᱾ ᱚᱱᱟ ᱥᱟᱯᱟᱰᱮ ᱟᱹᱲᱟᱹ ᱜᱩᱴ ᱨᱮᱱᱟᱜ ᱵᱷᱟᱵᱽᱱᱟ ᱜᱮ ᱯᱟᱹᱨᱥᱤ ᱠᱚ ᱢᱮᱛᱟᱜᱼᱟ᱾ ᱯᱟᱹᱨᱥᱤ ᱛᱟᱞᱢᱟ ᱨᱮ ᱡᱮᱞᱮᱠᱟ ᱢᱩᱴᱷᱟᱹᱱ ᱪᱤᱛᱟᱹᱨᱮ ᱧᱮᱞᱚᱜᱼᱟ, ᱴᱷᱤᱠ ᱚᱱᱠᱟᱜᱮ ᱢᱚᱪᱟ ᱨᱮᱱᱟᱜ ᱥᱟᱰᱮ ᱨᱩᱯ ᱯᱟᱹᱨᱥᱤ ᱨᱮ ᱢᱚᱱᱮ ᱨᱮᱱᱟᱜ ᱵᱷᱟᱵᱽ ᱡᱷᱟᱞᱠᱟᱣᱚᱜᱼᱟ᱾ ᱚᱱᱟ ᱡᱷᱟᱞᱠᱟᱣ ᱦᱮᱞᱠᱟᱣ ᱦᱮᱞᱠᱟᱣ ᱛᱮ ᱞᱩᱛᱩᱨ ᱨᱮ ᱵᱚᱞᱚ ᱞᱮᱱ ᱨᱮ ᱢᱚᱱ ᱨᱮᱭᱟᱜ ᱵᱷᱟᱵᱽ ᱛᱮᱫ ᱟᱸᱜᱚᱪ ᱟᱹᱭᱠᱟᱹᱣᱚᱜᱼᱟ᱾ ᱯᱟᱹᱨᱥᱤ ᱫᱚ ᱟᱲᱟᱝ ᱥᱟᱰᱮ ᱠᱟᱱᱟ, ᱚᱱᱟᱛᱮ ᱚᱱᱟ ᱫᱚ ᱵᱟᱝ ᱧᱮᱞᱚᱜᱼᱟ, ᱠᱷᱟᱹᱞᱤ ᱟᱸᱡᱚᱢ ᱟᱸᱜᱚᱪ ᱦᱩᱭᱩᱜᱼᱟ᱾ ᱯᱟᱹᱨᱥᱤ ᱨᱚᱲ ᱥᱟᱶ ᱥᱟᱶᱛᱮ ᱪᱷᱟᱱᱚᱜᱼᱟ᱾ ᱯᱟᱹᱨᱥᱤ ᱨᱚᱲ ᱥᱟᱶ ᱥᱟᱶᱛᱮ ᱡᱟᱛᱮ ᱟᱞᱚ ᱪᱷᱟᱱᱚᱜ, ᱚᱱᱟ ᱥᱟᱵ ᱫᱚᱦᱚ ᱟᱨ ᱡᱟᱭᱡᱩᱜᱽ ᱡᱤᱭᱟᱹᱲ ᱫᱚᱦᱚ ᱞᱟᱹᱜᱤᱫ ᱢᱟᱹᱱᱢᱤ ᱯᱟᱹᱨᱥᱤ ᱨᱮᱱᱟᱜ ᱪᱤᱛᱟᱹᱨ ᱠᱚ ᱛᱮᱭᱟᱨ ᱠᱮᱫᱟ᱾ ᱚᱱᱟ ᱪᱤᱛᱟᱹᱨ ᱜᱮ ᱦᱩᱭᱩᱜ ᱠᱟᱱᱟ ᱪᱤᱠᱤ ᱥᱮ ᱟᱞᱯᱷᱟᱵᱮᱴ᱾ ᱟᱫᱚ ᱯᱟᱹᱦᱤᱞ ᱨᱮ ᱢᱟᱹᱱᱢᱤ ᱡᱚᱠᱷᱚᱱ ᱵᱤᱨ ᱵᱩᱨᱩ, ᱵᱩᱨᱩ ᱫᱷᱩᱸᱫ ᱠᱚᱨᱮ ᱠᱚ ᱵᱟᱥ ᱛᱟᱦᱮᱸᱫ, ᱩᱱ ᱚᱠᱛᱮ ᱵᱩᱨᱩ ᱰᱚᱸᱰᱚᱨ ᱠᱟᱛ ᱠᱚᱨᱮ ᱟᱨ ᱫᱟᱨᱮ ᱰᱟᱹᱨ ᱫᱷᱤᱨᱤ ᱠᱚᱨᱮ ᱟᱠᱚᱣᱟᱜ ᱢᱚᱱᱮ ᱠᱟᱛᱷᱟ ᱠᱚ ᱟᱠᱚ ᱪᱤᱛᱟᱹᱨ ᱛᱟᱦᱮᱸᱫ, ᱠᱷᱚᱫᱟᱭ ᱛᱟᱦᱮᱸᱫ᱾ ᱱᱤᱛᱚᱜ ᱠᱟᱜᱚᱡᱽ ᱥᱟᱠᱟᱢ ᱨᱮ ᱟᱠᱚᱣᱟᱜ ᱢᱚᱱᱮ ᱠᱟᱛᱷᱟ ᱚᱱᱟ ᱟᱠᱚ ᱪᱤᱛᱟᱹᱨ ᱥᱮ ᱪᱤᱠᱤ ᱟᱛᱮ ᱠᱚ ᱚᱞ ᱵᱮᱞ ᱫᱚᱦᱚᱭᱮᱫᱟ᱾ ᱛᱮᱭᱟᱨ ᱮᱱᱟ ᱯᱩᱛᱷᱤ, ᱡᱟᱦᱟᱸ ᱯᱩᱛᱷᱤ ᱛᱟᱞᱟᱛᱮ ᱦᱟᱯᱮᱱ ᱫᱤᱱ ᱨᱮᱱ ᱯᱩ-ᱯᱚᱝᱲᱟ ᱠᱚ ᱵᱩᱡᱷᱟᱹᱣ ᱫᱟᱲᱮᱭᱟᱜᱼᱟ᱾ ᱱᱤᱛᱟᱝ ᱫᱤᱱᱟᱜ ᱠᱟᱹᱢᱤ ᱠᱟᱨᱫᱷᱟᱹᱱᱤ, ᱨᱟᱭᱨᱤᱛ, ᱟᱹᱨᱤᱪᱟᱹᱞᱤ, ᱥᱟᱶᱛᱟ ᱨᱮᱱᱟᱜ ᱠᱟᱛᱷᱟ ᱠᱚ᱾ ᱯᱟᱹᱨᱥᱤ ᱨᱮᱱᱟᱜ ᱜᱚᱲᱦᱚᱱ᱾ ᱟᱵᱚ ᱵᱚᱱ ᱵᱟᱲᱟᱭ ᱠᱮᱫᱟ, ᱢᱚᱱᱮ ᱨᱮᱱᱟᱜ ᱵᱷᱟᱵᱽ ᱯᱷᱚᱴᱮᱞ ᱦᱚᱪᱚ ᱞᱟᱹᱜᱤᱫ ᱢᱟᱹᱱᱢᱤ ᱟᱡᱟᱜ ᱱᱟᱹᱰᱨᱤ ᱛᱟᱞᱟᱛᱮ ᱱᱟᱱᱟ ᱦᱩᱱᱟᱹᱨ ᱥᱟᱯᱟᱰᱮ ᱠᱚ ᱥᱤᱨᱡᱟᱹᱣᱟ᱾ ᱢᱚᱱᱮ ᱨᱮᱱᱟᱜ ᱵᱷᱟᱵᱽ ᱮᱯᱮᱢ ᱪᱟᱯᱟᱞᱚᱜ ᱞᱟᱹᱜᱤᱫ ᱟᱹᱰᱤ ᱥᱚᱱᱛᱚᱨ ᱛᱮ ᱢᱟᱹᱱᱢᱤ ᱡᱟᱦᱟᱸ ᱟᱠᱚᱣᱟᱜ ᱢᱚᱪᱟ ᱨᱮᱱᱟᱜ ᱥᱟᱯᱟᱰᱮ ᱠᱚ ᱵᱮᱵᱷᱟᱨᱟ, ᱚᱱᱟ ᱜᱮᱠᱚ ᱢᱮᱛᱟᱜ ᱠᱟᱱᱟ ᱯᱟᱹᱨᱥᱤ᱾ ᱢᱤᱫᱴᱟᱝ ᱯᱟᱹᱨᱥᱤ ᱛᱮᱭᱟᱨᱚᱜ ᱛᱮ ᱟᱹᱰᱤ ᱞᱮᱠᱟᱱ ᱥᱟᱯᱟᱰᱮ ᱥᱮ ᱞᱟᱹᱜᱩ ᱞᱟᱹᱜᱩ ᱟᱱ ᱦᱟᱯᱟᱰᱤᱧ ᱠᱚ ᱢᱤᱢᱤᱫ ᱛᱮ ᱛᱚᱸᱜᱮ ᱡᱚᱯᱲᱟᱣ ᱞᱮᱱ ᱯᱟᱹᱨᱥᱤ ᱛᱮᱭᱟᱨᱚᱜᱼᱟ᱾ ᱯᱟᱹᱨᱥᱤ ᱛᱮᱭᱟᱨ ᱛᱮ ᱡᱷᱚᱛᱚ ᱠᱷᱚᱱᱟᱜ ᱯᱟᱹᱭᱞᱟᱹ ᱛᱮᱱᱟᱜ ᱦᱟᱹᱴᱤᱧ ᱫᱚ ᱟᱲᱟᱝ᱾ ᱡᱮᱞᱮᱠᱟ ᱚ ᱦᱩᱭᱮᱱᱟ ᱢᱤᱫᱴᱟᱝ ᱟᱲᱟᱝ, ᱴᱷᱤᱠ ᱚᱱᱠᱟ ᱜᱮ ᱢᱤᱢᱤᱫ ᱜᱚᱴᱟᱝ ᱟᱲᱟᱝ ᱥᱮᱞᱮᱫ ᱠᱟᱛᱮ ᱡᱟᱦᱟᱱᱟᱜ ᱮ ᱪᱤᱱᱦᱟᱹᱭᱟ ᱥᱮ ᱵᱩᱡᱷᱟᱹᱣ ᱦᱚᱪᱚᱭᱟ᱾ ᱢᱮᱱᱢᱮ ᱡᱟᱦᱟᱸ ᱟᱲᱟᱝ ᱥᱮ ᱟᱲᱟᱝ ᱜᱩᱴ ᱡᱟᱦᱟᱸ ᱡᱤᱱᱤᱥ ᱟᱨ ᱵᱟᱝ ᱵᱤᱥᱚᱭᱮ ᱵᱩᱡᱷᱟᱹᱣᱟ, ᱚᱱᱟ ᱠᱚᱜᱮ ᱥᱟᱰᱮ ᱥᱮ ᱟᱹᱲᱟᱹ ᱠᱚ ᱢᱮᱛᱟᱜ ᱠᱟᱱᱟ᱾ ᱡᱮᱞᱮᱠᱟ ᱵᱚ ᱡᱩᱠᱛᱚ ᱨᱚᱥᱚ ᱡᱩᱠᱛᱚ ᱨᱚ ᱡᱩᱠᱛᱚ ᱨᱚᱥᱚ ᱩ, ᱱᱚᱣᱟ ᱠᱚ ᱟᱲᱟᱝ ᱥᱮᱞᱮᱫ ᱠᱟᱛᱮ ᱟᱹᱲᱟᱹ ᱵᱩᱨᱩ ᱦᱩᱭᱩᱜ ᱠᱟᱱᱟ᱾ ᱟᱲᱟᱝ ᱠᱚ ᱡᱚᱲᱟᱣ ᱠᱟᱛᱮ ᱟᱹᱲᱟᱹ ᱛᱮᱭᱟᱨᱚᱜᱼᱟ, ᱚᱱᱠᱟᱜᱮ ᱟᱹᱲᱟᱹ ᱠᱚ ᱡᱚᱲᱟᱣ ᱠᱟᱛᱮ ᱵᱟᱪᱚᱠ ᱛᱮᱭᱟᱨᱚᱜᱼᱟ ᱟᱨ ᱰᱷᱮᱨ ᱩᱛᱟᱹᱨ ᱵᱟᱪᱚᱠ ᱟᱛᱮ ᱟᱹᱭᱟᱹᱛ ᱛᱮᱭᱟᱨᱚᱜᱼᱟ᱾ ᱯᱟᱹᱨᱥᱤ ᱦᱩᱭᱩᱜ ᱠᱟᱱᱟ ᱟᱹᱭᱟᱹᱛ ᱠᱚᱨᱮᱱᱟᱜ ᱜᱩᱴ ᱟᱨ ᱯᱟᱹᱨᱥᱤ ᱨᱮᱱᱟᱜ ᱦᱩᱰᱤᱧ ᱩᱛᱟᱹᱨ ᱦᱟᱹᱴᱤᱧ ᱫᱚ ᱟᱲᱟᱝ᱾ ᱢᱮᱱᱮᱠ, ᱯᱟᱹᱨᱥᱤ ᱨᱮᱱᱟᱜ ᱜᱚᱲᱦᱚᱱ ᱪᱤᱛᱟᱹᱨ ᱫᱚ ᱱᱚᱝᱠᱟᱱᱟᱜ: ᱟᱲᱟᱝ, ᱟᱹᱲᱟᱹ, ᱵᱟᱪᱚᱠ, ᱟᱹᱭᱟᱹᱛ, ᱯᱟᱹᱨᱥᱤ᱾ ᱡᱮᱞᱮᱠᱟ, ᱛᱟᱦᱚᱞᱮ ᱠᱷᱟᱱ ᱵᱟᱰᱟᱭᱮᱱᱟ ᱡᱮ ᱯᱟᱹᱨᱥᱤ ᱛᱮᱭᱟᱨ ᱨᱮ ᱢᱟᱲᱟᱝ ᱛᱮ ᱡᱟᱦᱟᱸ ᱞᱟᱹᱜᱩᱜᱼᱟᱱ ᱥᱟᱯᱟᱵ ᱠᱚ, ᱚᱱᱟ ᱠᱚᱫᱚ ᱦᱩᱭᱮᱱᱟ ᱟᱲᱟᱝ, ᱟᱹᱲᱟᱹ, ᱵᱟᱪᱚᱠ ᱟᱨ ᱟᱹᱭᱟᱹᱛ᱾ ᱱᱚᱣᱟ ᱠᱚ ᱟᱛᱮ ᱜᱮ ᱯᱟᱹᱨᱥᱤ ᱫᱚ ᱜᱚᱲᱦᱚᱱᱚᱜ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱞᱮᱠᱟ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾